ᱡᱩᱨᱤ ᱜᱟᱛᱮ ᱫᱚᱢ ᱩᱭᱦᱟᱹᱨᱟ ᱥᱟᱹᱨᱤ ᱪᱩᱲᱟᱹ ᱵᱟᱹᱜᱤ ᱠᱟᱛᱮ ᱮᱱᱟ᱾ ᱢᱟᱨᱮ ᱜᱷᱟᱣ ᱫᱚ ᱵᱮᱥᱚᱜ ᱨᱮᱦᱚᱸ ᱵᱚᱭᱦᱟ ᱪᱤᱠᱷᱱᱟᱹ ᱛᱟᱦᱮᱱ ᱜᱮᱭᱟ, ᱟᱨ ᱢᱟᱨᱮ ᱜᱟᱛᱮ ᱥᱟᱶ ᱵᱟᱯᱟᱜᱚᱜ ᱨᱮᱦᱚᱸ ᱩᱭᱦᱟᱹᱨ ᱫᱚ ᱛᱟᱦᱮᱱ ᱜᱮᱭᱟ᱾ ᱚᱱᱟ ᱠᱟᱛᱷᱟ ᱨᱮᱠᱚ ᱢᱮᱱᱟ, ᱡᱩᱨᱤ ᱫᱩᱞᱟᱹᱲ ᱥᱚᱦᱟᱜ ᱥᱤᱯᱤᱵᱤᱞ ᱜᱩᱲ ᱜᱚᱛᱚᱢ ᱠᱷᱚᱱ ᱦᱚᱸ ᱥᱤᱵᱤᱞ᱾ ᱡᱩᱨᱤ ᱫᱩᱞᱟᱹᱲ ᱥᱚᱦᱟᱜ ᱥᱤᱯᱤᱵᱤᱞ ᱜᱩᱲ ᱜᱚᱛᱚᱢ ᱠᱷᱚᱱ ᱦᱚᱸ ᱥᱤᱵᱤᱞ᱾ ᱠᱚᱭ ᱛᱮᱦᱚᱸ ᱵᱟᱝ ᱧᱟᱢᱚᱜ, ᱠᱤᱨᱤᱧ ᱛᱮᱦᱚᱸ ᱵᱟᱠᱚ ᱮᱢᱚᱜ᱾ ᱫᱩᱞᱟᱹᱲ ᱫᱚ ᱫᱩᱞᱟᱹᱲ ᱛᱮᱜᱮ ᱧᱟᱢᱚᱜ᱾ ᱚᱱᱟᱛᱮ ᱱᱤᱛᱚᱜ ᱢᱤᱫᱴᱤᱡ ᱥᱮᱨᱮᱧ ᱵᱚᱱ ᱟᱸᱡᱚᱢᱟ᱾ ᱟᱨ ᱥᱮᱨᱮᱧ ᱨᱮᱱᱟᱜ ᱨᱟᱹᱲ ᱫᱚ ᱦᱩᱭᱩᱜ ᱠᱟᱱᱟ, ᱵᱟᱝᱤᱧ ᱦᱤᱲᱤᱧ ᱠᱮᱢᱟ ᱯᱟᱞᱮ ᱨᱮ ᱱᱚᱣᱟ ᱡᱤᱣᱤᱫ ᱡᱤᱵᱚᱱ ᱨᱮ᱾ ᱱᱚᱣᱟ ᱥᱮᱨᱮᱧ ᱟᱹᱜᱩ ᱠᱟᱛᱮ ᱠᱤᱱ ᱦᱤᱡᱩᱜ ᱠᱟᱱᱟ ᱩᱱᱠᱤᱱ ᱵᱟᱹᱵᱩ ᱥᱩᱪᱤ ᱥᱚᱢᱨᱟᱴ ᱴᱩᱰᱩ ᱥᱟᱶᱛᱮ ᱢᱤᱥᱮᱥ ᱯᱨᱚᱬᱚᱛᱤ᱾ ᱡᱟᱛᱨᱟ ᱧᱮᱞ ᱯᱮᱲᱟ ᱦᱚᱲ ᱠᱚ, ᱟᱞᱮᱭᱟᱜ ᱞᱟᱭᱤᱴ ᱰᱤᱥᱴᱟᱨᱵ ᱠᱷᱟᱹᱛᱤᱨ ᱟᱨ ᱡᱟᱹᱥᱛᱤ ᱨᱮᱠᱚᱨᱰᱮᱱᱥ ᱠᱚ ᱵᱟᱞᱮ ᱫᱮᱠᱷᱟᱣ ᱫᱟᱲᱮᱭᱟᱯᱮ ᱠᱟᱱᱟ, ᱥᱟᱴᱤᱥᱯᱷᱮᱠᱥᱚᱱ ᱵᱟᱞᱮ ᱮᱢ ᱫᱟᱲᱮᱭᱟᱯᱮ ᱠᱟᱱᱟ᱾ ᱚᱱᱟ ᱠᱷᱟᱹᱛᱤᱨ ᱟᱹᱫᱤᱢ ᱡᱟᱨᱯᱟ ᱯᱟᱦᱴᱟ ᱠᱷᱚᱱ ᱟᱯᱮ ᱥᱟᱱᱟᱢ ᱠᱚ ᱴᱷᱮᱱ ᱫᱩᱠ ᱞᱮ ᱥᱚᱫᱚᱨᱮᱜᱼᱟ᱾ ᱛᱚᱵᱮ ᱱᱚᱣᱟ ᱥᱮᱨᱮᱧ ᱢᱩᱪᱟᱹᱫ ᱥᱟᱶ ᱛᱮᱜᱮ ᱟᱞᱮᱭᱟᱜ ᱡᱟᱛᱨᱟ ᱫᱚ ᱮᱛᱚᱦᱚᱵᱚᱜᱼᱟ᱾ ᱱᱤᱛᱚᱜ ᱞᱟᱹᱜᱤᱫ ᱛᱮ ᱵᱤᱫᱟᱹᱭ ᱦᱟᱛᱟᱣ ᱠᱮᱜᱼᱟ ᱤᱧ ᱜᱮ ᱟᱯᱮ ᱠᱚ ᱫᱩᱞᱟᱹᱲ ᱮᱱᱟᱣᱩᱱᱥᱟᱨ ᱵᱟᱹᱵᱩ ᱤᱥᱣᱚᱨ ᱦᱟᱸᱥᱫᱟ᱾ ᱥᱟᱱᱟᱢ ᱠᱚᱜᱮ ᱤᱧ ᱯᱟᱦᱴᱟ ᱠᱷᱚᱱ ᱱᱚᱢᱚᱥᱠᱟᱨ, ᱱᱚᱢᱚᱥᱛᱮ, ᱥᱟᱞᱟᱢ, ᱠᱷᱩᱫᱟ ᱦᱟᱯᱷᱤᱡ, ᱡᱚᱦᱟᱨ ᱜᱮ᱾ ᱱᱚᱣᱟ ᱥᱮᱨᱮᱧ ᱢᱩᱪᱟᱹᱫ ᱥᱟᱶ ᱛᱮᱜᱮ ᱟᱞᱮᱭᱟᱜ ᱡᱟᱛᱨᱟ ᱫᱚ ᱮᱛᱚᱦᱚᱵᱚᱜᱼᱟ᱾